ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱫᱟᱨᱟᱭ ᱠᱟᱱ 11 ᱦᱤᱞᱳᱜ ᱵᱤᱡᱩ ᱯᱚᱴᱱᱟᱭᱮᱠ ᱮᱭᱟᱨᱯᱳᱨᱴ ᱠᱷᱚᱱ ᱨᱟᱸᱪᱤ ᱛᱮ ᱩᱰᱟᱹᱱ ᱜᱟᱹᱰᱤ ᱩᱰᱟᱹᱜᱼᱟ᱾ ᱮᱭᱟᱨ ᱤᱱᱰᱤᱭᱟᱱ ᱟᱞᱟᱭᱮᱱᱥ ᱠᱳᱢᱯᱟᱱᱤ ᱟᱹᱠᱤᱱᱟᱜ ᱩᱰᱟᱹᱱ ᱜᱟᱹᱰᱤ ᱩᱰᱟᱹᱜᱼᱟ ᱢᱮᱱᱛᱮ ᱵᱤᱡᱩ ᱯᱚᱴᱱᱟᱭᱮᱠ ᱮᱭᱟᱨᱯᱳᱨᱴ ᱠᱷᱚᱱ ᱵᱟᱲᱟᱭ ᱟᱠᱟᱱᱟ᱾ ᱱᱚᱣᱟ ᱩᱰᱟᱹᱱ ᱩᱰᱟᱹᱜ ᱜᱟᱹᱰᱤ ᱫᱚ ᱵᱷᱩᱵᱚᱱᱮᱥᱚᱨ ᱠᱷᱚᱱ ᱨᱟᱸᱪᱤ, ᱨᱟᱸᱪᱤ ᱠᱷᱚᱱ ᱠᱳᱞᱠᱟᱛᱟ, ᱠᱳᱞᱠᱟᱛᱟ ᱠᱷᱚᱱ ᱵᱷᱩᱵᱚᱱᱮᱥᱚᱨ ᱫᱷᱟᱹᱵᱤᱡ ᱩᱰᱟᱹᱜᱼᱟ᱾ ᱱᱚᱣᱟ ᱩᱰᱟᱹᱱ ᱜᱟᱹᱰᱤ ᱠᱚᱫᱚ ᱦᱟᱯᱛᱟ ᱨᱮᱱᱟᱝ ᱥᱤᱸᱜᱤ, ᱚᱛᱮ, ᱥᱟᱹᱜᱩᱱ, ᱡᱟᱹᱨᱩᱢ ᱢᱟᱦᱟ ᱦᱤᱞᱳᱜ ᱩᱰᱟᱹᱜᱼᱟ᱾ ᱩᱰᱟᱹᱱ ᱜᱟᱹᱰᱤ ᱨᱮ 70 ᱢᱟᱹᱪᱤ ᱛᱟᱦᱮᱱᱟ᱾ ᱩᱰᱟᱹᱱ ᱩᱰᱟᱹᱜ ᱞᱮᱱᱠᱷᱟᱱ ᱨᱟᱸᱪᱤ ᱟᱨ ᱵᱷᱩᱵᱚᱱᱮᱥᱚᱨ ᱟᱨ ᱠᱳᱞᱠᱟᱛᱟ ᱵᱷᱤᱛᱤᱨ ᱨᱮ ᱥᱮᱱᱚᱜ ᱦᱤᱡᱩᱜ ᱠᱚᱣᱟᱜ ᱥᱩᱵᱤᱫᱷᱟ ᱦᱩᱭᱩᱜᱼᱟ᱾ ᱱᱚᱣᱟ ᱠᱳᱨᱳᱱᱟ ᱟᱡᱟᱨ ᱠᱷᱟᱹᱛᱤᱨ ᱢᱤᱫ ᱥᱮᱨᱢᱟ ᱛᱟᱨᱟ ᱦᱩᱭᱮᱱ ᱜᱮᱭᱟ ᱩᱰᱟᱹᱱ ᱜᱟᱹᱰᱤ ᱵᱟᱭ ᱩᱰᱟᱹᱣ ᱞᱮᱱ ᱛᱟᱦᱮᱸᱫ᱾ ᱱᱚᱣᱟ ᱠᱳᱨᱳᱱᱟ ᱟᱡᱟᱨ ᱵᱟᱹᱭ ᱵᱟᱹᱭ ᱛᱮ ᱦᱟᱹᱯᱤᱫᱚᱜ ᱠᱟᱱ ᱠᱷᱟᱹᱛᱤᱨ ᱩᱰᱟᱹᱱ ᱜᱟᱹᱰᱤ ᱩᱰᱟᱹᱜ ᱨᱮᱱᱟᱜ ᱠᱟᱹᱢᱤ ᱦᱚᱨᱟ ᱨᱮ ᱠᱩᱨᱩᱢᱩᱴᱩ ᱠᱚ ᱪᱷᱩᱴᱟᱹᱣ ᱟᱠᱟᱱᱟ᱾ ᱫᱚᱥᱟᱨ ᱠᱷᱚᱵᱚᱨ, ᱱᱤᱛᱚᱜᱟᱜ ᱪᱟᱞᱟᱜ ᱠᱟᱱ ᱠᱟᱨᱦᱟ ᱯᱟᱴᱮᱫ ᱚᱠᱛᱚ ᱨᱮ ᱱᱚᱱᱫᱚᱱ ᱠᱟᱱᱚᱱ ᱨᱮ ᱢᱮᱱᱟᱜ ᱠᱚ ᱡᱤᱵᱽᱼᱡᱤᱭᱟᱹᱞᱤ ᱠᱚᱣᱟᱜ ᱯᱟᱴᱮᱫ ᱥᱤᱞᱯᱤᱧ ᱡᱷᱤᱡᱚᱜᱼᱟ ᱢᱮᱱᱛᱮ ᱳᱰᱤᱥᱟ ᱯᱚᱱᱚᱛ ᱥᱚᱨᱠᱟᱨ ᱧᱩᱦᱩᱢ ᱢᱟᱦᱟ ᱦᱤᱞᱳᱜ ᱮ ᱞᱟᱹᱭ ᱩᱪᱷᱟᱹᱱ ᱟᱠᱟᱫᱼᱟ᱾ ᱥᱚᱨᱠᱟᱨ ᱩᱪᱷᱟᱹᱱ ᱛᱟᱭᱚᱢ ᱱᱚᱱᱫᱚᱱ ᱠᱟᱱᱚᱱ ᱨᱮᱱ ᱡᱤᱵᱽᱼᱡᱤᱭᱟᱹᱞᱤ ᱠᱚᱨᱮᱱ ᱠᱟᱹᱢᱤᱭᱟᱹ ᱢᱤᱫᱩᱱ ᱠᱚ ᱫᱚᱦᱚ ᱞᱮᱫᱼᱟ᱾ ᱱᱚᱣᱟ ᱢᱤᱫᱩᱱ ᱨᱮ ᱵᱤᱨ ᱵᱟᱧᱪᱟᱣ ᱟᱹᱢᱟᱹᱞᱤᱭᱟᱹ PCCF ᱥᱟᱶᱛᱮ ᱟᱹᱜᱩᱣᱟᱹᱱ ᱫᱟᱨ ᱠᱚ ᱥᱮᱞᱮᱫ ᱠᱚ ᱛᱟᱦᱮᱸ ᱠᱟᱱᱟ᱾ ᱫᱟᱨᱟᱭ ᱠᱟᱱ ᱚᱛᱮ ᱢᱟᱦᱟ ᱟᱨ ᱵᱟᱞᱮ ᱢᱟᱦᱟ ᱦᱤᱞᱳᱜ ᱱᱚᱱᱫᱚᱱ ᱠᱟᱱᱚᱱ ᱡᱷᱤᱡᱩᱜᱼᱟ ᱢᱮᱱᱛᱮ, ᱢᱮᱱᱠᱷᱟᱱ ᱱᱚᱣᱟ ᱨᱮᱱᱟᱜ ᱟᱹᱣᱨᱤ ᱜᱟᱞᱚᱪ ᱜᱚᱴᱟᱜᱼᱟ ᱢᱮᱱᱛᱮ ᱪᱮᱛᱟᱱ ᱢᱚᱦᱚᱞ ᱨᱤᱱᱤᱡ ᱟᱹᱢᱟᱹᱞᱤᱭᱟᱹ ᱰᱚᱠᱴᱚᱨ ᱥᱩᱡᱤᱛ ᱠᱩᱢᱟᱨ ᱜᱚᱢᱠᱮ ᱛᱤᱠᱤᱱ ᱠᱤᱱ ᱞᱟᱹᱭ ᱦᱚᱪᱚ ᱟᱠᱟᱫᱼᱟ᱾ ᱛᱮᱥᱟᱨ ᱠᱷᱚᱵᱚᱨ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱨᱮᱱᱟᱜ ᱵᱤᱱᱳᱫ ᱨᱟᱭ ᱵᱤᱫᱽᱭᱟᱯᱤᱴᱷᱚ ᱦᱟᱭ ᱥᱠᱩᱞ ᱨᱤᱱᱤᱡ ᱦᱮᱰᱢᱟᱥᱴᱟᱨ ᱪᱟᱹᱠᱨᱤ ᱠᱷᱚᱱ ᱠᱚ ᱪᱷᱟᱹᱴᱟᱹᱭ ᱠᱮᱫᱮᱭᱟ᱾ ᱪᱟᱞᱟᱣᱮᱱ ᱧᱩᱦᱩᱢ ᱢᱟᱦᱟ ᱦᱤᱞᱳᱜ ᱢᱚᱭᱩᱨᱵᱷᱚᱸᱡᱽ ᱦᱚᱱᱚᱛ ᱨᱤᱱᱤᱡ ᱦᱚᱱᱚᱛ ᱥᱮᱪᱮᱫ ᱟᱹᱢᱟᱹᱞᱤᱭᱟᱹ ᱱᱚᱣᱟ ᱥᱠᱩᱞ ᱛᱮᱠᱤᱱ ᱦᱮᱡ ᱞᱮᱱᱟ᱾ ᱤᱱᱟᱹ ᱚᱠᱛᱚ ᱨᱮ ᱥᱠᱩᱞ ᱨᱤᱱᱤᱡ ᱦᱮᱰᱢᱟᱥᱴᱟᱨ ᱱᱤᱛᱭᱟᱱᱚᱱᱫᱚ ᱜᱷᱚᱲᱟᱭ ᱛᱤᱠᱤᱱ ᱵᱟᱹᱠᱤᱱ ᱛᱟᱦᱮᱸ ᱠᱟᱱᱟ᱾ ᱥᱚᱨᱠᱟᱨᱟᱜ ᱢᱚᱬᱮ ᱜᱚᱴᱟᱝ ᱱᱤᱭᱚᱢ ᱠᱤᱱ ᱛᱟᱞᱚᱢ ᱯᱟᱨᱚᱢ ᱟᱠᱟᱫᱼᱟ᱾ ᱥᱠᱩᱞ ᱦᱮᱰᱢᱟᱥᱴᱟᱨ ᱠᱚ ᱡᱟᱦᱟᱸ ᱥᱮᱱ ᱪᱟᱞᱟᱜ ᱵᱮᱲᱟ ᱨᱮ ᱥᱩᱯᱩᱨ BO, DO ᱟᱨ ᱵᱟᱝ ᱦᱚᱱᱚᱛ ᱜᱚᱢᱠᱮ ᱵᱟᱲᱟᱭ ᱦᱚᱪᱚ ᱨᱮᱱᱟᱝ ᱠᱟᱛᱷᱟ᱾ ᱚᱱᱟ ᱥᱟᱶᱛᱮ ᱥᱠᱩᱞ ᱵᱟᱹᱜᱤ ᱦᱚᱴᱚ ᱢᱟᱲᱟᱝ ᱨᱮ ᱢᱩᱬᱩᱛ ᱢᱟᱪᱮᱛ ᱠᱚ ᱟᱺᱜᱤᱵᱷᱟᱨ ᱮᱢ ᱦᱚᱴᱚ ᱨᱮᱱᱟᱝ ᱠᱟᱛᱷᱟ᱾ ᱢᱮᱱᱠᱷᱟᱱ ᱱᱚᱝᱠᱟᱱ ᱠᱟᱹᱢᱤ ᱫᱚ ᱚᱠᱟ ᱦᱚᱸ ᱵᱟᱹᱠᱤᱱ ᱠᱟᱹᱢᱤ ᱟᱠᱟᱫᱼᱟ᱾ ᱚᱱᱟ ᱠᱷᱟᱹᱛᱤᱨ ᱢᱚᱭᱩᱨᱵᱷᱚᱸᱡᱽ ᱦᱚᱱᱚᱛ ᱜᱚᱢᱠᱮ ᱵᱮᱣᱨᱟ ᱥᱟᱠᱟᱢ 80056 ᱱᱚᱢᱵᱚᱨ ᱛᱮ ᱱᱤᱛᱭᱟᱱᱚᱱᱫᱚ ᱜᱷᱚᱲᱟᱭ ᱛᱤᱠᱤᱱ ᱠᱚ ᱩᱰᱩᱠ ᱠᱟᱫ ᱠᱤᱱᱟ᱾ ᱯᱩᱱᱟᱱ ᱠᱷᱚᱵᱚᱨ, ᱦᱤᱡᱩᱜ ᱠᱟᱱ 5 ᱚᱜᱚᱥᱴ ᱦᱤᱞᱳᱜ ᱵᱷᱤᱛᱚᱨᱠᱚᱱᱤᱠᱟ ᱱᱮᱥᱱᱟᱞ ᱯᱟᱨᱠ ᱧᱮᱧᱮᱞᱤᱭᱟᱹ ᱦᱚᱲ ᱠᱚ ᱞᱟᱹᱜᱤᱫ ᱡᱷᱤᱡᱚᱜᱼᱟ᱾ ᱪᱟᱞᱟᱣᱮᱱ ᱥᱮᱨᱢᱟ ᱞᱮᱠᱟᱜᱮ ᱱᱮᱥ ᱦᱚᱸ ᱠᱟᱨᱦᱟᱲ ᱯᱟᱴᱮᱫ ᱚᱠᱛᱚ ᱨᱮ ᱧᱮᱧᱮᱞᱤᱭᱟᱹ ᱦᱚᱲ ᱠᱚ ᱥᱮᱛᱟᱜ ᱨᱮ ᱵᱚᱞᱚ ᱠᱟᱛᱮ ᱫᱟᱬᱟ ᱵᱟᱲᱟ ᱠᱟᱛᱮ ᱟᱹᱭᱩᱵ ᱥᱩᱫᱷᱟᱹ ᱛᱮᱠᱚ ᱨᱩᱣᱟᱹᱲᱟ᱾ ᱚᱸᱰᱮ ᱫᱚ ᱧᱤᱫᱟᱹ ᱵᱮᱲᱟ ᱛᱟᱦᱮᱱ ᱞᱟᱹᱜᱤᱫ ᱪᱮᱫ ᱦᱚᱸ ᱥᱩᱵᱤᱫᱷᱟ ᱵᱟᱝ ᱛᱟᱦᱮᱱᱟ᱾ ᱧᱮᱧᱮᱞᱤᱭᱟᱹ ᱦᱚᱲ ᱠᱚ ᱠᱳᱵᱷᱤᱰ ᱨᱮᱱᱟᱜ ᱱᱤᱭᱚᱢ ᱢᱟᱱᱟᱣ ᱵᱟᱛᱟᱣ ᱠᱟᱛᱮ ᱧᱮᱧᱮᱞ ᱨᱮᱱᱟᱜ ᱨᱟᱹᱥᱠᱟᱹ ᱠᱚ ᱦᱟᱛᱟᱣ ᱫᱟᱲᱮᱭᱟᱜᱼᱟ᱾ ᱧᱮᱧᱮᱞᱤᱭᱟᱹ ᱦᱚᱲ ᱠᱚ ᱢᱚᱪᱟ ᱨᱮ ᱢᱩᱠᱷᱟᱹᱨ ᱥᱟᱶᱛᱮ ᱥᱟᱱᱤᱴᱟᱭᱡᱟᱨ ᱠᱚ ᱵᱮᱵᱚᱦᱟᱨᱟ᱾ ᱱᱚᱣᱟ ᱵᱷᱤᱛᱚᱨᱠᱚᱱᱤᱠᱟ ᱡᱟᱣ ᱥᱮᱨᱢᱟ ᱫᱚ ᱛᱟᱭᱟᱱ ᱠᱚ ᱦᱚᱯᱚᱱ ᱠᱚ ᱠᱷᱟᱹᱛᱤᱨ ᱢᱮ ᱵᱚᱸᱜᱟ ᱯᱩᱭᱞᱩ ᱠᱷᱚᱱ ᱡᱩᱞᱟᱭ 31 ᱵᱷᱤᱛᱤᱨ ᱨᱮ ᱧᱮᱧᱮᱞᱤᱭᱟᱹ ᱠᱚ ᱞᱟᱹᱜᱤᱫ ᱵᱚᱱᱫ ᱛᱟᱦᱮᱱ ᱛᱟᱦᱮᱸᱫᱚᱜ᱾ ᱢᱮᱱᱠᱷᱟᱱ ᱪᱟᱞᱟᱜ ᱠᱟᱱ ᱥᱮᱨᱢᱟ ᱫᱚ 1 ᱚᱜᱚᱥᱴ ᱵᱚᱫᱚᱞ ᱛᱮ 5 ᱚᱜᱚᱥᱴ ᱠᱷᱚᱱ ᱡᱷᱤᱡᱩᱜᱼᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱠᱷᱮᱲᱚ ᱠᱷᱚᱵᱚᱨ᱾ ᱱᱤᱛᱚᱜ ᱪᱟᱞᱟᱜ ᱠᱟᱱ ᱠᱟᱨᱦᱟᱲ ᱯᱟᱴᱮᱫ ᱛᱮ ᱵᱤᱪᱷᱚᱠ ᱟᱠᱟᱱ ᱢᱚᱱᱮ ᱟᱹᱠᱩᱛ ᱟᱠᱟᱱ ᱡᱤᱣᱤ ᱨᱮ ᱢᱤᱫ ᱫᱤᱱ ᱵᱟᱨᱥᱤᱧ ᱨᱟᱹᱥᱠᱟᱹ ᱡᱚᱝ ᱞᱟᱹᱜᱤᱫ ᱡᱚᱢ ᱧᱩ ᱦᱤᱲᱤᱧ ᱠᱟᱛᱮ ᱵᱟᱹᱫᱽ ᱵᱟᱹᱭᱦᱟᱹᱲ ᱠᱟᱹᱢᱤ ᱰᱷᱤᱞᱟᱹᱣ ᱠᱟᱛᱮ ᱢᱚᱱᱮ ᱨᱮ ᱨᱟᱹᱥᱠᱟᱹ ᱟᱹᱜᱩᱭ ᱵᱟᱠᱷᱨᱟ ᱛᱮ ᱥᱟᱡᱟᱣ ᱞᱮᱫᱼᱟ ᱠᱚ ᱵᱟᱨ ᱢᱟᱦᱟᱨᱤ ᱯᱷᱩᱴᱵᱚᱞ ᱠᱷᱮᱞᱚᱸᱰ ᱦᱮᱯᱨᱟᱣ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱥᱟᱹᱨᱩᱢᱚᱲᱟ ᱡᱟᱯᱟᱜ ᱡᱚᱲᱯᱟᱲᱟ ᱥᱟᱹᱢᱤᱞ ᱵᱚᱱᱠᱟᱹᱴᱷᱤ ᱟᱹᱛᱩ ᱨᱮ ᱟᱹᱰᱤ ᱡᱟᱠ ᱡᱚᱢᱚᱠ ᱛᱮ ᱯᱷᱩᱴᱵᱚᱞ ᱠᱷᱮᱞᱚᱸᱰ ᱦᱮᱯᱨᱟᱣ ᱦᱩᱭ ᱥᱟᱹᱛ ᱞᱮᱱᱟ᱾ ᱱᱚᱣᱟ ᱨᱮᱫᱚ ᱯᱩᱭᱞᱩ ᱥᱤᱨᱯᱷᱟᱹ ᱞᱮᱠᱟᱛᱮ ᱢᱩᱥᱟᱹᱢᱟᱹᱨᱤ ᱯᱷᱩᱴᱵᱚᱞ ᱜᱟᱫᱮᱞ, ᱫᱚᱥᱟᱨ ᱥᱤᱨᱯᱷᱟᱹ ᱞᱮᱠᱟᱛᱮ ᱠᱷᱩᱴᱟᱹ ᱯᱷᱩᱴᱵᱚᱞ ᱜᱟᱫᱮᱞ ᱥᱤᱨᱯᱷᱟᱹ ᱠᱤᱱ ᱟᱢᱮᱴ ᱠᱮᱜᱼᱟ᱾ ᱤᱧᱟᱹᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾